ᱵᱩᱡᱷᱟᱹᱣ ᱠᱮᱜᱼᱟᱢ ᱵᱤᱴᱤ? ᱟᱢᱟᱜ ᱫᱚ ᱥᱮ ᱟᱹᱰᱤ ᱵᱮᱥ ᱵᱷᱟᱜᱽᱭᱚ ᱛᱟᱢ, ᱟᱹᱰᱤ ᱰᱷᱮᱨ ᱟᱜᱟᱢ ᱫᱤᱱ ᱨᱮᱢ ᱚᱞᱚᱜᱼᱟ᱾ ᱟᱨ ᱱᱩᱭ ᱨᱮᱠᱷᱟᱭ ᱞᱟᱹᱭᱮᱫ ᱛᱟᱢᱟ, ᱟᱢ ᱫᱚ ᱪᱟᱹᱠᱨᱤ ᱠᱚᱲᱟ ᱚᱲᱟᱜ ᱨᱮᱜᱮᱢ ᱡᱟᱶᱟᱭᱚᱜᱼᱟ᱾ ᱟᱨ ᱪᱮᱫ ᱠᱚ ᱛᱤᱧ ᱜᱩᱨᱩ ᱟᱭᱳ? ᱟᱨ ᱨᱮᱠᱷᱟᱭ ᱞᱟᱹᱭᱮᱫ ᱛᱟᱢᱟ, ᱟᱢ ᱫᱚ ᱛᱤᱥ ᱦᱚᱸ ᱵᱟᱢ ᱨᱩᱣᱟᱹ ᱦᱟᱹᱥᱩᱜᱼᱟ᱾ ᱥᱟᱹᱨᱤ ᱥᱮ ᱜᱩᱨᱩ ᱟᱭᱳ? ᱦᱳᱭ ᱵᱤᱴᱤ, ᱥᱟᱹᱨᱤ ᱜᱮ᱾ ᱟᱪᱪᱷᱟ, ᱴᱷᱤᱠ ᱜᱮᱭᱟ, ᱛᱮᱦᱮᱧ ᱫᱚ ᱤᱱᱟᱹᱜ ᱜᱮ ᱧᱮᱞ ᱛᱟᱢᱟ᱾ ᱛᱮᱦᱮᱧ ᱫᱚ ᱫᱩ ᱚᱲᱟᱜ ᱛᱮ ᱨᱩᱣᱟᱹᱲ ᱡᱚᱝᱟᱜ ᱢᱮ᱾ ᱮ ᱵᱤᱴᱤ, ᱫᱮᱞᱟ ᱥᱮ, ᱫᱮᱞᱟ ᱥᱮ, ᱤᱧ ᱥᱩᱨ ᱛᱮ ᱦᱮᱡ ᱞᱮᱱ ᱢᱮ᱾ ᱢᱟᱥᱮ, ᱢᱟᱥᱮ, ᱛᱤᱧ ᱧᱮᱞ ᱞᱮᱛᱟᱢ ᱜᱮ᱾ ᱫᱮᱞᱟ, ᱫᱮᱞᱟ, ᱫᱩᱲᱩᱵ ᱢᱮ, ᱫᱮᱞᱟ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟ ᱴᱮᱨᱟ ᱠᱚᱭᱚᱜ ᱛᱮ᱾ ᱭᱟ, ᱱᱩᱭ ᱠᱩᱲᱤ ᱫᱚ ᱚᱠᱚᱭ ᱠᱟᱱᱟᱭ? ᱵᱟᱹᱧ ᱧᱮᱞ ᱴᱷᱤᱠᱟᱹ ᱫᱟᱲᱮᱭᱟᱭ ᱠᱟᱱᱟ, ᱩᱭᱦᱟᱹᱨ ᱛᱮᱦᱚᱸ ᱵᱟᱹᱧ ᱩᱭᱦᱟᱹᱨ ᱧᱟᱢᱮ ᱠᱟᱱᱟ ᱚᱠᱚᱭ ᱠᱟᱱᱟᱭ᱾ ᱢᱮᱱᱠᱷᱟᱱ ᱯᱩᱭᱞᱩ ᱧᱮᱯᱮᱞ ᱨᱮᱜᱮ ᱯᱩᱨᱟᱹᱧ ᱫᱤᱵᱟᱱᱟ ᱩᱛᱟᱹᱨ ᱮᱱᱟ, ᱯᱩᱨᱟᱹᱧ ᱯᱷᱤᱫᱟ ᱩᱛᱟᱹᱨ ᱮᱱᱟ᱾ ᱟᱹᱰᱤ ᱪᱮᱦᱨᱟ ᱠᱩᱲᱤ ᱫᱚ᱾ ᱟᱞᱮ ᱴᱚᱞᱟ ᱨᱤᱱᱤᱡ ᱢᱟᱭ ᱵᱟᱝ ᱠᱟᱱᱟᱭ, ᱥᱩᱨ ᱴᱚᱞᱟ ᱨᱤᱱᱤᱡ ᱦᱚᱸᱭ ᱵᱟᱝ ᱠᱟᱱᱟ, ᱪᱮᱫᱟᱜ ᱥᱮ ᱥᱩᱨ ᱴᱚᱞᱟ ᱨᱤᱱ ᱡᱷᱚᱛᱚ ᱠᱩᱲᱤᱧ ᱧᱮᱞ ᱴᱷᱤᱠᱟᱹ ᱠᱟᱜ ᱠᱚᱣᱟ᱾ ᱚᱠᱚᱭ ᱠᱟᱱᱟᱭ? ᱟᱡ ᱥᱩᱨ ᱨᱮ ᱡᱟᱦᱟᱸᱭ ᱠᱩᱲᱤ ᱜᱤᱫᱽᱨᱟᱹᱭ ᱫᱩᱲᱩᱵ ᱟᱠᱟᱱᱟᱭ, ᱩᱱᱤ ᱢᱟᱧ ᱧᱮᱞ ᱴᱷᱤᱠᱟᱹᱭ ᱠᱟᱱᱟ, ᱩᱱᱤ ᱢᱟ ᱟᱞᱮ ᱴᱚᱞᱟ ᱨᱤᱱᱤᱡ᱾ ᱚᱠᱟ ᱨᱤᱱᱤᱡ ᱠᱩᱲᱤ ᱠᱟᱱᱟᱭ? ᱟᱹᱰᱤ ᱮᱴᱟᱜ ᱨᱚᱠᱚᱢ ᱠᱚᱥᱴᱤᱭᱩᱢ ᱛᱟᱭ, ᱢᱮᱱᱫᱚ ᱱᱩᱭ ᱫᱚ ᱯᱩᱨᱟᱹ ᱥᱚᱱᱱᱭᱟᱥᱤ ᱞᱮᱠᱟᱧ ᱵᱩᱡᱷᱟᱹᱣᱮ ᱠᱟᱱᱟ᱾ ᱯᱟᱞᱮ ᱜᱩᱨᱩ ᱟᱭᱳ ᱠᱟᱱᱟᱭ᱾ ᱦᱟᱯᱮ ᱥᱮ, ᱪᱟᱞᱟᱣ ᱞᱮᱱ ᱜᱤᱧ ᱥᱩᱨ ᱛᱮ, ᱡᱩᱫᱤ ᱜᱩᱨᱩ ᱟᱭᱳ ᱠᱟᱱᱟᱭ, ᱤᱧ ᱦᱚᱸ ᱠᱟᱹᱴᱤᱡ ᱱᱚᱣᱟ ᱤᱧᱟᱹᱜ ᱛᱤ ᱨᱮᱱᱟᱜ ᱨᱮᱠᱷᱟᱧ ᱧᱮᱞ ᱦᱚᱪᱚᱭᱟ ᱟᱨᱤᱧ ᱠᱩᱞᱤ ᱧᱚᱜᱮᱭᱟ, ᱤᱧᱟᱹᱜ ᱡᱤᱵᱚᱱ ᱨᱮᱫᱚ ᱫᱩᱞᱟᱹᱲ ᱠᱚ ᱦᱩᱭᱩᱜᱼᱟ ᱥᱮ ᱵᱟᱝᱟ? ᱟᱢᱜᱤᱧ ᱧᱮᱞ ᱦᱚᱪᱚ ᱢᱮᱭᱟ ᱤᱧᱟᱹᱜ ᱛᱤ ᱨᱮᱱᱟᱜ ᱨᱮᱠᱷᱟ, ᱟᱨ ᱟᱢᱜᱤᱧ ᱦᱚᱨᱚᱜ ᱦᱚᱪᱚ ᱢᱮᱭᱟ ᱤᱧᱟᱹᱜ ᱧᱩᱛᱩᱢ ᱢᱮᱲᱦᱮᱫ ᱥᱟᱠᱚᱢ ᱟᱨ ᱥᱟᱝᱠᱷᱟ᱾ ᱜᱩᱨᱩ ᱟᱭᱳ, ᱜᱩᱨᱩ ᱟᱭᱳ, ᱜᱩᱨᱩ ᱟᱭᱳ, ᱡᱚᱦᱟᱨ ᱜᱮ ᱜᱩᱨᱩ ᱟᱭᱳ, ᱡᱚᱦᱟᱨ ᱜᱮ᱾ ᱪᱤᱠᱟᱹᱭᱮᱱᱟ ᱵᱮᱴᱟ? ᱜᱩᱨᱩ ᱟᱭᱳ, ᱵᱮᱴᱟ ᱵᱤᱱ ᱦᱚᱦᱚ ᱟᱹᱫᱤᱧᱟ? ᱦᱳᱭ ᱵᱮᱴᱟ, ᱟᱹᱞᱤᱧ ᱫᱚ ᱵᱮᱴᱟ ᱜᱮᱞᱤᱧ ᱦᱚᱦᱚ ᱟᱠᱚᱣᱟ᱾ ᱤᱧ ᱢᱟ ᱵᱮᱴᱟ ᱢᱟ ᱵᱟᱝᱟ, ᱤᱧ ᱫᱚ ᱡᱩᱣᱟᱹᱱ ᱠᱚᱲᱟ ᱠᱟᱹᱱᱟᱹᱧ᱾ ᱦᱳᱭ, ᱡᱩᱣᱟᱹᱱ ᱠᱚᱲᱟ ᱜᱮ ᱡᱮ, ᱠᱚᱲᱟ ᱜᱤᱫᱽᱨᱟᱹ ᱫᱚ ᱵᱮᱴᱟ ᱞᱤᱧ ᱦᱚᱦᱚ ᱟᱠᱚᱣᱟ ᱟᱨ ᱠᱩᱲᱤ ᱜᱤᱫᱽᱨᱟᱹ ᱫᱚ ᱵᱤᱴᱤ ᱞᱤᱧ ᱦᱚᱦᱚ ᱟᱠᱚᱣᱟ᱾ ᱚᱦᱚ, ᱟᱯᱮ ᱜᱩᱨᱩ ᱟᱭᱳ ᱥᱤᱥᱴᱮᱢ ᱛᱮ ᱵᱟᱝ? ᱦᱳᱭ᱾ ᱚ, ᱠᱚᱲᱟ ᱜᱤᱫᱽᱨᱟᱹ ᱠᱷᱟᱱ ᱫᱚ ᱵᱮᱴᱟ, ᱠᱩᱲᱤ ᱜᱤᱫᱽᱨᱟᱹ ᱠᱷᱟᱱ ᱫᱚ ᱵᱤᱴᱤ᱾ ᱵᱤᱴᱤ᱾ ᱚᱦᱚ, ᱦᱚᱧ ᱵᱩᱡᱷᱟᱹᱣ ᱠᱮᱜᱼᱟ᱾ ᱟᱪᱪᱷᱟ, ᱜᱩᱨᱩ ᱟᱭᱳ, ᱤᱧᱟᱹᱜ ᱦᱚᱸ ᱛᱤ ᱨᱮᱱᱟᱜ ᱨᱮᱠᱷᱟ ᱢᱤᱫᱴᱟᱝ ᱢᱟᱦᱫᱮᱨ ᱦᱤᱞᱳᱜ ᱜᱮ ᱱᱟᱝᱠᱟ ᱛᱮ ᱛᱟᱦᱮᱸ ᱠᱟᱱᱟ ᱢᱤᱫᱴᱟᱝ, ᱚᱱᱟ ᱜᱮ ᱵᱟᱹᱧ ᱯᱟᱱᱛᱮ ᱧᱟᱢᱮᱜᱼᱟ, ᱚᱠᱟᱭᱮᱱ ᱛᱤᱧᱟᱹ, ᱟᱫ ᱮᱱᱟ ᱥᱮ ᱚᱱᱟ ᱱᱟᱸᱰᱮ ᱢᱮᱥᱟᱭᱮᱱᱟ ᱱᱟᱣᱟ ᱱᱟᱞᱟ ᱨᱮ, ᱵᱟᱹᱧ ᱴᱷᱤᱠᱟᱹ ᱫᱟᱲᱮᱭᱟᱜ ᱠᱟᱱᱟ, ᱠᱟᱹᱴᱤᱡ ᱵᱤᱱ ᱧᱮᱞᱟ? ᱟᱪᱪᱷᱟ, ᱴᱷᱤᱠ ᱜᱮᱭᱟ, ᱫᱩᱲᱩᱵ ᱵᱤᱱ᱾ ᱵᱤᱴᱤ, ᱫᱩ ᱥᱮ ᱫᱩ, ᱟᱢ ᱫᱚ ᱠᱷᱮᱲᱚ ᱡᱚᱝᱟᱜ ᱢᱮ, ᱦᱮᱸ? ᱦᱳᱭ᱾ ᱜᱩᱨᱩ ᱟᱭᱳ, ᱢᱟ, ᱢᱟᱥᱮ, ᱫᱩᱲᱩᱵ ᱵᱤᱱ᱾ ᱢᱟᱥᱮ, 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 ᱧᱮᱞ ᱜᱚᱫ ᱛᱤᱧ ᱵᱤᱱ᱾ ᱱᱚᱜᱼᱚᱭ ᱱᱚᱣᱟ, ᱵᱩᱡᱷᱟᱹᱣ ᱥᱮ ᱜᱩᱨᱩ ᱟᱭᱳ? ᱦᱮᱸ᱾ ᱱᱚᱜᱼᱚᱭ ᱡᱮ ᱱᱟᱞᱟ, ᱱᱚᱣᱟ ᱱᱟᱞᱟ ᱫᱚ ᱢᱟᱦᱫᱮᱨ ᱦᱤᱞᱳᱜ ᱫᱚ ᱱᱚᱝᱠᱟ ᱛᱮ ᱛᱟᱦᱮᱸ ᱠᱟᱱᱟ᱾ ᱟᱪᱪᱷᱟ᱾ ᱚᱠᱚᱭ ᱠᱚ ᱮᱥᱮᱫ ᱠᱮᱜᱼᱟ ᱥᱮ ᱠᱚ ᱪᱤᱠᱟᱹ ᱠᱮᱜᱼᱟ, ᱱᱟᱣᱟ ᱨᱮ ᱢᱮᱥᱟᱭᱮᱱᱟ᱾ ᱚᱦᱚ᱾ ᱤᱧᱟᱹᱜ ᱡᱤᱵᱚᱱ ᱨᱮ ᱫᱩᱞᱟᱹᱲ ᱦᱩᱭᱩᱜᱼᱟ ᱥᱮ ᱵᱟᱝᱟ, ᱤᱱᱟᱹᱛᱮ ᱞᱟᱹᱭ ᱵᱤᱱ᱾ ᱫᱩᱞᱟᱹᱲ ᱫᱚ ᱦᱩᱭᱩᱜ ᱜᱮᱭᱟ᱾ ᱦᱮᱸ᱾ ᱢᱮᱱᱠᱷᱟᱱ ᱟᱹᱵᱤᱱ ᱪᱮᱥᱴᱟᱭ ᱵᱤᱱ᱾ ᱪᱮᱥᱴᱟ ᱦᱩᱭᱩᱜᱼᱟ? ᱦᱳᱭ᱾ ᱠᱩᱨᱩᱢᱩᱴᱩ ᱦᱩᱭᱩᱜᱼᱟ? ᱦᱳᱭ, ᱚᱠᱚᱭ ᱠᱩᱲᱤ ᱵᱤᱱ ᱠᱩᱥᱤᱭᱟᱭ ᱠᱟᱱᱟ, ᱦᱮᱸ, ᱩᱱᱤ ᱯᱟᱱᱛᱮᱭᱮ ᱵᱤᱱ᱾ ᱠᱩᱨᱩᱢᱩᱴᱩ ᱦᱩᱭᱩᱜᱼᱟ ᱛᱚ? ᱦᱳᱭ᱾ ᱤᱧ ᱦᱚᱧ ᱧᱟᱢ ᱩᱛᱟᱹᱨ ᱠᱟᱣᱱᱟ᱾ ᱪᱮᱫ ᱵᱤᱱ ᱞᱟᱹᱭ ᱠᱮᱜᱼᱟ ᱥᱮ? ᱵᱟᱝᱟ, ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱩᱱᱤ ᱠᱩᱲᱤ ᱡᱩᱫᱤ ᱞᱤᱧ ᱞᱟᱹᱭᱟᱭ ᱠᱷᱟᱱ ᱫᱚᱭ ᱨᱮᱵᱮᱱᱟ? ᱯᱟᱪᱮ ᱨᱮᱵᱮᱱ ᱜᱮᱭᱟᱭ᱾ ᱩᱱᱤ ᱥᱟᱞᱟᱜ ᱯᱩᱨᱟᱹ ᱞᱤᱧ ᱵᱟᱯᱞᱟ ᱩᱛᱟᱹᱨᱚᱜ ᱛᱮ? ᱦᱚᱸ, ᱵᱟᱯᱞᱟ ᱩᱛᱟᱹᱨᱚᱜᱼᱟ ᱵᱤᱱ᱾ ᱟᱪᱪᱷᱟ, ᱦᱳᱭ᱾ ᱱᱩᱭ ᱨᱮᱠᱷᱟ ᱜᱮ ᱞᱟᱹᱭᱮᱫ ᱛᱟᱵᱮᱱᱟ᱾ ᱟᱪᱪᱷᱟ, ᱟᱪᱪᱷᱟ, ᱱᱩᱭ ᱜᱮ ᱞᱟᱹᱭᱮᱫᱼᱟᱭ ᱵᱟ? ᱦᱳᱭ᱾ ᱦᱚᱸ, ᱴᱷᱤᱠᱟᱹ ᱠᱮᱜᱼᱟᱹᱧ᱾ ᱟᱪᱪᱷᱟ, ᱜᱩᱨᱩ ᱟᱭᱳ, ᱦᱮᱸ? ᱟᱹᱵᱤᱱ ᱫᱚ ᱱᱚᱣᱟ ᱰᱟᱦᱟᱨ ᱛᱮᱫᱚ ᱪᱮᱫᱟᱜ ᱵᱤᱱ ᱛᱟᱲᱟᱢ ᱠᱟᱜᱼᱟ? ᱱᱚᱣᱟ ᱰᱟᱦᱟᱨ ᱛᱮ? ᱦᱮᱸ? ᱪᱮᱫ ᱮᱢ ᱞᱟᱹᱭᱟ? ᱦᱮᱸ᱾ ᱟᱹᱞᱤᱧ ᱫᱚᱞᱤᱧ ᱪᱷᱟᱹᱰᱩᱭ ᱠᱟᱱᱟ᱾ ᱪᱷᱟᱹᱰᱩᱭ? ᱦᱳᱭ᱾ ᱱᱩᱱᱟᱹᱜ ᱠᱚᱢ ᱵᱚᱭᱚᱥ ᱨᱮ ᱪᱷᱟᱹᱰᱩᱭ? ᱦᱳᱭ, ᱪᱷᱟᱹᱰᱩᱭ ᱠᱟᱱᱟᱞᱤᱧ᱾ ᱢᱟᱱᱮ ᱚᱱᱠᱟ ᱤᱭᱟᱹ ᱪᱷᱟᱹᱰᱩᱭ ᱫᱚ ᱵᱟᱝᱟ᱾ ᱪᱮᱫ? ᱟᱹᱞᱤᱧ ᱫᱚ ᱰᱟᱺᱜᱩᱣᱟᱹ ᱪᱷᱟᱹᱰᱩᱭ, ᱢᱟᱱᱮ ᱫᱩᱞᱟᱹᱲ ᱪᱷᱟᱹᱰᱩᱭ ᱠᱟᱱᱟᱞᱤᱧ᱾ ᱚᱦᱚ᱾ ᱡᱟᱶᱟᱭ ᱪᱷᱟᱹᱰᱩᱭ ᱫᱚᱞᱤᱧ ᱵᱟᱝ ᱠᱟᱱᱟ᱾ ᱡᱟᱶᱟᱭ ᱠᱟᱛᱮ ᱪᱷᱟᱹᱰᱩᱭ ᱫᱚ ᱵᱟᱝᱟ? ᱵᱟᱝ᱾ ᱵᱟᱹᱵᱤᱱ ᱡᱟᱶᱟᱭ ᱟᱠᱟᱱᱟ? ᱵᱟᱝ᱾ ᱚᱦᱚ, ᱫᱩᱞᱟᱹᱲ ᱛᱮᱵᱤᱱ ᱪᱷᱟᱹᱰᱩᱭ ᱟᱠᱟᱱᱟ? ᱦᱳᱭ᱾ ᱚᱦᱚ, ᱟᱹᱞᱤᱧ ᱞᱤᱧ ᱵᱷᱟᱹᱵᱤ ᱠᱮᱜᱼᱟ ᱡᱟᱶᱟᱭ ᱞᱮᱱᱟ ᱵᱤᱱ, ᱡᱟᱶᱟᱭ ᱚᱲᱟᱜ ᱨᱮᱠᱚ ᱞᱟᱜᱟ ᱚᱰᱚᱠ ᱠᱮᱫ ᱵᱤᱱᱟ᱾ ᱵᱟᱝᱟ, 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 ᱚᱱᱠᱟ ᱠᱚᱫᱚ ᱫᱩᱞᱟᱹᱲ ᱛᱮ ᱪᱷᱟᱹᱰᱩᱭ᱾ ᱦᱳᱭ᱾ ᱢᱮᱱᱫᱚ ᱚᱠᱚᱭ ᱵᱤᱱ ᱫᱩᱞᱟᱹᱲ ᱞᱮᱫᱮ? ᱦᱳᱭ, ᱢᱤᱫᱴᱤᱡ ᱦᱚᱲ ᱞᱤᱧ ᱫᱩᱞᱟᱹᱲ ᱞᱮᱫᱮᱭᱟ᱾ ᱟᱫᱚ ᱩᱱᱤ ᱫᱚ ᱞᱟᱜᱟ ᱚᱰᱚᱠ, ᱵᱟᱭ ᱠᱩᱥᱤᱭᱟᱜ ᱵᱤᱱᱟ? ᱵᱟᱭ ᱠᱩᱥᱤᱭᱟᱜ ᱞᱤᱧᱟ, ᱟᱹᱞᱤᱧ ᱵᱷᱤᱛᱤᱨ ᱨᱮ ᱢᱟᱱᱮ ᱛᱟᱯᱟᱢ ᱠᱷᱟᱹᱯᱟᱹᱨᱤᱭᱟᱹ ᱦᱩᱭᱱᱟ᱾ ᱛᱟᱯᱟᱢ ᱠᱷᱟᱹᱯᱟᱹᱨᱤᱭᱟᱹ ᱦᱩᱭᱮᱱᱟ, ᱩᱱᱤ ᱵᱟᱭ ᱠᱩᱥᱤᱭᱟᱫᱤᱧ ᱛᱮ᱾ ᱤᱱ ᱦᱤᱞᱳᱜ ᱠᱷᱚᱡ ᱟᱫᱚ ᱟᱹᱵᱤᱱ ᱫᱚ ᱱᱚᱣᱟ ᱰᱟᱦᱟᱨ ᱵᱤᱱ ᱟᱯᱱᱟᱨ ᱠᱮᱫᱟ? ᱦᱳᱭ᱾ ᱦᱮᱸ? ᱦᱳᱭ᱾ ᱟᱨ ᱟᱹᱛᱩ ᱟᱹᱛᱩ ᱱᱚᱝᱠᱟ ᱜᱮ ᱫᱟᱬᱟ ᱠᱟᱛᱮ ᱦᱟᱹᱱᱤ ᱱᱟᱹᱭᱟᱜ ᱛᱤ ᱠᱚᱞᱤᱧ ᱧᱮᱞ ᱛᱟᱠᱚᱣᱟ ᱟᱹᱞᱤᱧ ᱫᱚ᱾ ᱚᱦᱚ᱾ ᱟᱪᱪᱷᱟ ᱜᱩᱨᱩ ᱟᱭᱳ, ᱦᱮᱸ᱾ ᱟᱪᱪᱷᱟ, ᱚᱠᱟ ᱨᱮᱵᱤᱱ ᱡᱚᱢᱮᱜᱼᱟ, ᱚᱠᱟ ᱨᱮᱵᱤᱱ ᱛᱟᱦᱮᱱ ᱠᱟᱱᱟ? ᱟᱹᱞᱤᱧ ᱫᱚ ᱡᱚᱢ ᱧᱩ ᱠᱚᱫᱚ ᱚᱱᱠᱟ ᱫᱚ ᱠᱷᱩᱵ ᱫᱚ ᱵᱟᱹᱞᱤᱧ ᱡᱚᱢ ᱧᱩᱭᱟ᱾ ᱦᱮᱸ᱾ ᱟᱨ ᱛᱟᱦᱮᱸ ᱫᱚ ᱦᱩᱭᱩᱜ ᱠᱟᱱᱟ, ᱟᱹᱞᱤᱧ ᱫᱚ ᱚᱠᱟ ᱨᱮᱜᱮ ᱞᱤᱧ ᱟᱹᱭᱩᱵᱚᱜᱼᱟ, ᱚᱱᱟ ᱠᱚ ᱚᱲᱟᱜ ᱨᱮᱜᱮ ᱞᱤᱧ ᱛᱟᱦᱮᱱᱟ᱾ ᱛᱮᱦᱮᱧ ᱫᱚ ᱟᱞᱮ ᱚᱲᱟᱜ ᱨᱮ ᱵᱟᱥᱟᱜ ᱵᱤᱱ ᱵᱟᱠᱷᱟᱱ᱾ ᱚᱱᱠᱟᱱ ᱠᱟᱛᱷᱟ ᱫᱚ ᱵᱟᱝ ᱠᱟᱱᱟ ᱵᱮᱴᱟ᱾ ᱟᱹᱞᱤᱧ ᱫᱚ ᱢᱟᱱᱮ ᱚᱠᱚᱭ ᱚᱲᱟᱜ ᱨᱮ ᱥᱟᱸᱜᱮ ᱠᱩᱲᱤ ᱠᱚ ᱛᱟᱦᱮᱸ ᱠᱚᱜᱼᱟ, ᱩᱱᱠᱩ ᱚᱲᱟᱜ ᱨᱮᱜᱮ ᱞᱤᱧ ᱵᱟᱥᱟᱜᱼᱟ᱾ ᱥᱟᱸᱜᱮ ᱠᱚ, ᱟᱯᱮᱭᱟᱜ ᱥᱤᱥᱴᱮᱢ ᱚᱱᱟ ᱵᱟ? ᱦᱳᱭ᱾ ᱚ ᱦᱚᱸ, ᱥᱟᱸᱜᱮ ᱠᱩᱲᱤ ᱴᱷᱮᱡ ᱵᱟ? ᱦᱳᱭ᱾ ᱟᱞᱮ ᱚᱲᱟᱜ ᱨᱮᱫᱚ ᱠᱩᱲᱤ ᱵᱟᱹᱱᱩᱜ ᱠᱚᱣᱟ᱾ ᱟᱪᱪᱷᱟ ᱜᱩᱨᱩ ᱟᱭᱳ, ᱜᱟᱯᱟ ᱚᱠᱟ ᱨᱮᱵᱤᱱ ᱛᱟᱦᱮᱱᱟ? ᱟᱹᱞᱤᱧ ᱫᱚ ᱴᱷᱤᱠᱟᱹᱬ ᱜᱮ ᱵᱟᱹᱱᱩᱜᱼᱟ, ᱜᱚᱴᱟ ᱜᱮᱞᱤᱧ ᱫᱟᱬᱟᱭᱟ᱾ ᱚ, ᱜᱚᱴᱟ ᱜᱮ ᱵᱟ? ᱦᱳᱭ᱾ ᱛᱚᱵᱮ ᱜᱟᱯᱟ ᱯᱟᱱᱛᱮ ᱧᱟᱢ ᱦᱩᱭ ᱟᱹᱞᱤᱧᱟ ᱵᱟ? ᱜᱟᱯᱟ ᱦᱚᱸ ᱠᱟᱹᱴᱤᱡ ᱠᱟᱹᱢᱤ ᱛᱟᱦᱮᱸ ᱠᱟᱱᱟ ᱟᱹᱵᱤᱱ ᱥᱟᱞᱟᱜ᱾ ᱠᱟᱹᱢᱤ? ᱦᱳᱭ᱾ ᱦᱳᱭ, ᱴᱷᱤᱠ ᱜᱮᱭᱟ᱾ ᱚᱠᱟ ᱠᱚᱨᱮ ᱵᱤᱱ ᱧᱟᱢ ᱞᱤᱧᱟ ᱦᱟᱸᱜ, ᱚᱱᱟ ᱠᱚᱨᱮ᱾ ᱦᱳᱭ, ᱦᱳᱭ᱾ ᱪᱤᱠᱟᱹᱛᱤᱧ ᱞᱟᱹᱭᱟ ᱫᱩᱞᱟᱹᱲ ᱠᱟᱛᱷᱟ ᱫᱚ? ᱪᱮᱫ ᱠᱚᱵᱤᱱ ᱞᱟᱹᱭᱮᱜᱼᱟ ᱥᱮ? ᱦᱮᱸ? ᱵᱟᱝ, ᱵᱟᱝᱟ, ᱪᱮᱫ ᱦᱚᱸ ᱵᱟᱝᱟ᱾ ᱴᱷᱤᱠ ᱜᱮᱭᱟ ᱵᱮᱴᱟ, ᱢᱟ ᱛᱚᱵᱮ ᱮᱱᱠᱷᱟᱱ ᱛᱮᱦᱮᱧ ᱫᱚᱧ ᱪᱟᱞᱟᱜ ᱠᱟᱱᱟ, ᱦᱳᱭ ᱥᱮ? ᱦᱳᱭ, ᱦᱳᱭ, ᱦᱳᱭ᱾ ᱟᱹᱞᱤᱧ ᱦᱚᱸᱞᱤᱧ ᱥᱮᱱᱚᱜᱼᱟ᱾ ᱮ ᱵᱟᱯ ᱨᱮ, ᱯᱩᱨᱟᱹ ᱥᱮᱛᱟᱜ ᱩᱛᱟᱹᱨ ᱮᱱᱟ ᱵᱟ᱾ ᱤᱥᱤ, ᱢᱤᱫ ᱡᱟᱹᱯᱤᱫ ᱨᱤᱧ ᱥᱮᱛᱟᱜ ᱩᱛᱟᱹᱨ ᱠᱮᱜᱼᱟ᱾ ᱜᱩᱨᱩ ᱟᱭᱳ ᱚᱠᱟ ᱥᱮᱫ ᱨᱮ ᱱᱤᱛᱤᱧ ᱧᱟᱢᱮᱭᱟ? ᱚᱠᱟ ᱥᱮᱱ ᱟᱨᱦᱚᱸ ᱪᱟᱞᱟᱣ ᱠᱚᱜᱼᱟᱭ, ᱯᱟᱱᱛᱮ ᱧᱟᱢ ᱦᱩᱭᱟᱹᱧᱟ᱾ ᱛᱮᱦᱮᱧ ᱫᱚ ᱡᱟᱦᱟᱸ ᱞᱮᱠᱟ ᱨᱮᱜᱮ ᱜᱩᱨᱩ ᱟᱭᱳ ᱤᱧᱟᱹᱜ ᱢᱚᱱᱮ ᱠᱟᱛᱷᱟ ᱞᱟᱹᱭ ᱦᱩᱭᱟᱹᱧᱟ᱾ ᱜᱩᱨᱩ ᱟᱭᱳ, ᱜᱩᱨᱩ ᱟᱭᱳ, ᱜᱩᱨᱩ ᱟᱭᱳ, ᱡᱚᱦᱟᱨ ᱜᱮ ᱜᱩᱨᱩ ᱟᱭᱳ, ᱡᱚᱦᱟᱨ ᱜᱮ᱾ ᱴᱷᱤᱠ ᱜᱮᱭᱟ ᱵᱮᱴᱟ, ᱚᱠᱟᱛᱮᱢ ᱦᱮᱡ ᱮᱱᱟ? ᱫᱮᱞᱟ ᱫᱩᱲᱩᱵ ᱢᱮ ᱱᱚᱛᱮ᱾ ᱟᱹᱰᱤ, ᱟᱹᱰᱤ ᱢᱟᱨᱟᱝ ᱠᱟᱹᱢᱤ ᱦᱮᱱᱟᱜᱼᱟ ᱜᱩᱨᱩ ᱟᱭᱳ᱾ ᱟᱹᱰᱤ ᱢᱟᱨᱟᱝ? ᱦᱳᱭ, ᱛᱮᱦᱮᱧ ᱦᱚᱸ ᱱᱩᱭ ᱜᱤᱫᱽᱨᱟᱹ ᱛᱤ ᱵᱤᱱ ᱧᱮᱞᱮᱫᱼᱟ ᱥᱮ? ᱦᱳᱭ, ᱱᱩᱭ ᱜᱤᱫᱽᱨᱟᱹ ᱛᱤ ᱞᱤᱧ ᱧᱮᱞᱮᱫᱼᱟ᱾ ᱮ ᱵᱤᱴᱤ, ᱛᱮᱦᱮᱧ ᱫᱚ ᱤᱱᱟᱹᱜ ᱜᱮ, ᱦᱳᱭ, ᱛᱮᱦᱮᱧ ᱫᱚ ᱤᱱᱟᱹᱜ ᱜᱮ, ᱜᱟᱯᱟ ᱦᱟᱸᱜ ᱦᱤᱡᱩᱜ ᱢᱮ, ᱦᱳᱭ, ᱫᱩ, ᱥᱮᱱᱚᱜ ᱢᱮ, ᱫᱩ᱾ ᱜᱩᱨᱩ ᱟᱭᱳ, ᱟᱹᱰᱤ ᱟᱨᱡᱮᱱᱴ ᱢᱤᱫᱴᱟᱝ ᱨᱚᱯᱚᱲ ᱢᱮᱱᱟᱜᱼᱟ᱾ ᱨᱚᱯᱚᱲ? ᱦᱳᱭ᱾ ᱪᱮᱫ ᱨᱮᱠᱷᱟ ᱠᱚᱨᱮᱱᱟᱜ ᱜᱳᱞᱢᱟᱞ ᱮᱱ ᱛᱟᱵᱚᱱᱟ? ᱨᱮᱠᱷᱟ ᱠᱚ ᱫᱚ ᱴᱷᱤᱠ ᱜᱮᱭᱟ, ᱢᱤᱫᱴᱟᱝ ᱨᱮᱠᱷᱟ ᱟᱨ ᱢᱤᱫᱴᱟᱝ ᱨᱮᱠᱷᱟ ᱥᱟᱞᱟᱜ ᱯᱩᱨᱟᱹ ᱢᱤᱞᱚᱱ ᱩᱛᱟᱹᱨ ᱟᱠᱟᱱᱟ᱾ ᱜᱩᱨᱩ ᱟᱭᱳ, ᱟᱹᱰᱤ ᱡᱳᱨᱤᱧ ᱠᱩᱥᱤᱭᱟᱵᱤᱱ ᱠᱟᱱᱟ᱾ ᱪᱮᱫ ᱵᱤᱱ ᱞᱟᱹᱭᱮᱫᱼᱟ ᱱᱚᱣᱟ ᱫᱚ? ᱦᱳᱭ ᱜᱩᱨᱩ ᱟᱭᱳ, ᱟᱹᱞᱤᱧ ᱫᱚ ᱟᱹᱵᱤᱱ ᱯᱩᱭᱞᱩ ᱫᱷᱟᱣ ᱡᱟᱦᱟᱸ ᱛᱤᱱ ᱨᱤᱧ ᱧᱮᱞ ᱠᱮᱫ ᱵᱤᱱᱟ, ᱯᱩᱨᱟᱹ ᱟᱹᱵᱤᱱ ᱪᱮᱛᱟᱱ ᱨᱮᱜᱮ ᱢᱚᱱᱮ, ᱟᱹᱵᱤᱱ ᱜᱮ ᱯᱩᱨᱟᱹ ᱢᱚᱱᱮ ᱢᱚᱱᱮ ᱛᱤᱧ ᱠᱩᱥᱤᱭᱟᱜ ᱵᱤᱱᱟ, ᱟᱹᱵᱤᱱ ᱜᱤᱧ ᱫᱩᱞᱟᱹᱲ ᱩᱛᱟᱹᱨ ᱠᱮᱫ ᱵᱤᱱᱟ, ᱚᱱᱟ ᱠᱷᱟᱹᱛᱤᱨ ᱤᱧ ᱞᱟᱹᱭ ᱩᱛᱟᱹᱨ ᱠᱮᱫᱼᱟ᱾ ᱟᱢ ᱫᱚ ᱵᱟᱹᱧ ᱫᱩᱞᱟᱹᱲ ᱫᱟᱲᱮᱭᱟᱢᱟ ᱵᱮᱴᱟ᱾ ᱜᱩᱨᱩ ᱟᱭᱳ, ᱨᱟᱹᱜᱤ ᱦᱚᱪᱚᱭᱮᱫ ᱞᱤᱧᱟ ᱵᱤᱱ᱾ ᱟᱹᱵᱤᱱ ᱡᱩᱫᱤ ᱵᱟᱹᱵᱤᱱ ᱫᱩᱞᱟᱹᱲ ᱞᱤᱧᱟ, ᱛᱚᱵᱮ ᱫᱚ ᱱᱚᱜᱼᱚ ᱱᱚᱣᱟ ᱥᱮᱸᱜᱮᱞ ᱨᱮᱜᱮ ᱞᱤᱧ ᱞᱚ ᱜᱩᱡᱩᱜᱼᱟ᱾ ᱫᱩ, ᱜᱩᱡᱩᱜ ᱵᱤᱱ᱾ ᱭᱟ, ᱥᱮᱸᱜᱮᱞ ᱫᱚ ᱵᱟᱹᱱᱩᱜᱼᱟ ᱵᱟ? ᱭᱟ, ᱤᱧ ᱞᱟᱹᱭᱮᱫ ᱪᱮ ᱪᱚᱝ ᱦᱟᱸᱜ ᱥᱮᱸᱜᱮᱞ ᱢᱮᱱᱟᱜᱼᱟ᱾ ᱭᱟ, ᱞᱚ ᱜᱮ ᱵᱟᱹᱧ ᱞᱚᱜ ᱠᱟᱱ ᱫᱚ᱾ ᱵᱮᱴᱟ, ᱚᱸᱰᱮ ᱫᱚ ᱥᱮᱸᱜᱮᱞ ᱜᱮ ᱵᱟᱹᱱᱩᱜᱼᱟ, ᱚᱱᱟ ᱛᱚᱨᱚᱡ ᱨᱮᱫᱚ ᱪᱮᱫᱟᱜ ᱮᱢ ᱜᱩᱲᱫᱟᱹᱣ ᱵᱟᱲᱟᱜ ᱠᱟᱱᱟ? ᱧᱮᱞ ᱠᱮᱜᱼᱟ ᱵᱤᱱ ᱜᱩᱨᱩ ᱟᱭᱳ, ᱢᱟᱱᱮ ᱤᱧᱟᱹᱜ ᱫᱩᱞᱟᱹᱲ ᱛᱤᱱᱟᱹᱜ ᱥᱟᱹᱨᱤᱭᱟ, ᱥᱮᱸᱜᱮᱞ ᱵᱟᱹᱱᱩᱜ ᱠᱷᱟᱹᱛᱤᱨ ᱛᱮ ᱥᱮ, ᱵᱟᱠᱷᱟᱡ ᱫᱚ ᱱᱮᱛᱮ ᱤᱧᱟᱹᱜ ᱫᱩᱞᱟᱹᱲ ᱨᱮᱱᱟᱜ ᱚᱱᱟ ᱯᱩᱨᱟᱹ ᱯᱨᱚᱢᱟᱬᱤᱧ ᱮᱢ ᱠᱮᱭᱟ, ᱞᱚ ᱛᱚᱨᱚᱡ ᱪᱟᱵᱟ ᱠᱚᱜ ᱟᱹᱧ ᱟᱹᱵᱤᱱ ᱠᱷᱟᱹᱛᱤᱨ᱾ ᱟᱹᱞᱤᱧ ᱠᱷᱟᱹᱛᱤᱨ? ᱦᱮᱸ᱾ ᱟᱹᱞᱤᱧ ᱫᱚ ᱠᱤᱱᱛᱩ ᱵᱟᱹᱞᱤᱧ ᱫᱩᱞᱟᱹᱲᱮᱫ ᱵᱤᱱ ᱫᱚ᱾ ᱜᱩᱨᱩ ᱟᱭᱳ, ᱠᱟᱴᱟ ᱠᱚᱧ ᱡᱚᱴᱮᱫᱚᱜ ᱠᱟᱱᱟ, ᱜᱩᱨᱩ ᱟᱭᱳ, ᱜᱩᱨᱩ ᱟᱭᱳ᱾ ᱠᱟᱴᱟ ᱫᱚ ᱟᱞᱚᱵᱤᱱ ᱡᱚᱴᱮᱫᱟ, ᱵᱮᱨᱮᱫ ᱵᱤᱱ, ᱵᱮᱨᱮᱫ ᱵᱤᱱ᱾ ᱫᱩᱞᱟᱹᱲᱤᱧ ᱵᱤᱱ ᱜᱩᱨᱩ ᱟᱭᱳ᱾ ᱦᱳᱭ, ᱱᱤᱛᱚᱜ ᱯᱟᱹᱛᱭᱟᱹᱣ ᱦᱮᱡ ᱟᱹᱞᱤᱧ ᱠᱟᱱᱟ᱾ ᱯᱟᱹᱛᱭᱟᱹᱣ ᱦᱤᱡᱩᱜ ᱠᱟᱱᱟ? ᱦᱳᱭ᱾ ᱱᱟᱥᱮ ᱱᱟᱥᱮ ᱥᱮ ᱯᱩᱨᱟᱹ ᱠᱷᱩᱵ ᱰᱷᱮᱨ? ᱱᱟᱥᱮ ᱱᱟᱥᱮ ᱜᱮ ᱯᱟᱹᱛᱭᱟᱹᱣ ᱦᱮᱡ ᱟᱹᱞᱤᱧ ᱠᱟᱱᱟ᱾ ᱱᱟᱥᱮ ᱱᱟᱥᱮ᱾ ᱢᱮᱱᱠᱷᱟᱱ ᱢᱮᱱᱠᱷᱟᱱ ᱫᱚ ᱟᱨᱦᱚᱸ ᱪᱮᱫ ᱪᱤᱠᱟᱹᱭᱮᱱᱟ ᱜᱩᱨᱩ ᱟᱭᱳ? ᱪᱮᱫ ᱪᱤᱠᱟᱹᱭᱮᱱᱟ? ᱟᱢ ᱡᱩᱫᱤ ᱱᱤᱥᱟᱹ ᱠᱚᱢ ᱵᱮᱵᱚᱦᱟᱨᱮᱜᱼᱟ, ᱛᱚᱵᱮ ᱤᱧ ᱫᱚ ᱵᱟᱹᱧ ᱪᱟᱞᱟᱣ ᱫᱟ ᱟᱢ ᱥᱟᱞᱟᱜ ᱫᱚ᱾ ᱱᱤᱥᱟᱹ? ᱱᱤᱥᱟᱹ ᱫᱚ ᱵᱟᱹᱧ ᱵᱮᱵᱚᱦᱟᱨᱮᱜᱼᱟ᱾ ᱚᱠᱟ ᱚᱱᱟ ᱤᱭᱟᱹ, ᱯᱩᱸᱜᱤ ᱠᱟᱛᱷᱟ ᱛᱚ? ᱚᱱᱟ ᱯᱩᱸᱜᱤ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱦᱟᱺᱰᱤ ᱯᱟᱹᱨᱣᱟᱹ ᱠᱟᱛᱷᱟᱧ ᱞᱟᱹᱭᱮᱜᱼᱟ᱾ ᱚ, ᱦᱟᱺᱰᱤ ᱯᱟᱹᱨᱣᱟᱹ ᱠᱟᱛᱷᱟ᱾ ᱵᱟᱝᱟ, ᱵᱟᱝᱟ, ᱦᱟᱺᱰᱤ ᱯᱟᱹᱨᱣᱟᱹ ᱪᱮᱫ ᱦᱚᱸ ᱵᱟᱹᱧ ᱧᱩᱭᱮᱜᱼᱟ, ᱪᱮᱫ ᱦᱚᱸ ᱵᱟᱝᱟ᱾ ᱪᱮᱫ ᱦᱚᱸ ᱵᱟᱝᱟ ᱛᱚ? ᱨᱮᱵᱮᱱ ᱜᱮᱭᱟᱵᱤᱱ ᱛᱚ? ᱨᱮᱵᱮᱱ ᱫᱚ ᱢᱮᱱᱟᱹᱧ ᱜᱮᱭᱟ ᱡᱮ, ᱦᱮᱸ᱾ ᱟᱢ ᱢᱟᱲᱟᱝ ᱠᱚᱨᱮ ᱡᱟᱦᱟᱸᱭ ᱠᱩᱲᱤ ᱠᱚᱢ ᱫᱩᱞᱟᱹᱲ ᱞᱮᱫ ᱠᱚᱣᱟ? ᱵᱟᱝᱟ, ᱪᱤᱞᱤ ᱦᱚᱸ ᱵᱟᱹᱧ ᱫᱩᱞᱟᱹᱲ ᱠᱟᱜ ᱠᱚᱣᱟ ᱤᱧ ᱫᱚ᱾ ᱵᱟᱯᱞᱟ ᱞᱮᱱᱟᱢ ᱠᱤ? ᱵᱟᱝᱟ, ᱵᱟᱹᱧ ᱵᱟᱯᱞᱟ ᱟᱠᱟᱱᱟ᱾ ᱵᱟᱢ ᱵᱟᱯᱞᱟ ᱟᱠᱟᱱᱟ? ᱟᱹᱰᱤ ᱠᱩᱥᱤ ᱨᱮ, ᱟᱹᱰᱤ ᱠᱩᱥᱤ ᱨᱤᱧ ᱫᱚᱦᱚ ᱵᱤᱱᱟ, ᱜᱩᱨᱩ ᱟᱭᱳ᱾ ᱥᱟᱹᱨᱤᱢ ᱞᱟᱹᱭᱮᱜᱼᱟ? ᱦᱳᱭ, ᱮᱠᱫᱚᱢ ᱥᱟᱹᱨᱤ ᱠᱟᱛᱷᱟ᱾ ᱵᱟᱢ ᱫᱟᱞ ᱵᱟᱲᱟᱧᱟ ᱛᱚ? ᱵᱟᱝᱟ, ᱵᱟᱝᱟ, ᱫᱟᱞ ᱛᱚᱞ ᱪᱮᱫ ᱦᱚᱸ ᱵᱟᱝᱟ᱾ ᱟᱨ ᱟᱞᱚᱢ ᱵᱩᱞ ᱵᱟᱲᱟᱜᱼᱟ, ᱦᱳᱭ? ᱵᱟᱝᱟ, ᱵᱟᱝᱟ, ᱵᱟᱹᱧ ᱵᱩᱞᱩᱜᱼᱟ᱾ ᱡᱩᱫᱤᱢ ᱞᱟᱹᱭᱮᱫ ᱠᱷᱟᱱ ᱴᱷᱤᱠ ᱜᱮᱭᱟ, ᱪᱚᱞᱚᱧ ᱪᱟᱞᱟᱜ ᱠᱟᱱᱟ᱾ ᱴᱷᱤᱠ ᱜᱮᱭᱟ ᱛᱚ? ᱦᱳᱭ᱾ ᱦᱳᱭ, ᱯᱩᱨᱟᱹᱧ ᱫᱚᱦᱚ ᱩᱛᱟᱹᱨ ᱵᱤᱱᱟ᱾ ᱪᱚᱞᱚ, ᱪᱚᱞᱚ, ᱪᱚᱞᱚ᱾ ᱛᱤᱱᱟᱹᱜ ᱠᱚᱥᱴᱚ ᱛᱮ ᱤᱧᱟᱹᱜ ᱫᱩᱞᱟᱹᱲ ᱠᱟᱛᱷᱟᱧ ᱞᱟᱹᱭ ᱥᱚᱫᱚᱨ ᱠᱮᱫ ᱛᱮ ᱛᱮᱦᱮᱧ ᱟᱹᱵᱤᱱ ᱵᱤᱱ ᱨᱮᱵᱮᱱ ᱮᱱᱟ, ᱵᱟᱠᱷᱟᱡ ᱫᱚ ᱤᱧ ᱫᱚ ᱱᱤᱝᱠᱟᱹ ᱨᱮᱜᱤᱧ ᱛᱟᱦᱮᱸ ᱜᱚᱫ ᱠᱚᱜᱼᱟ, ᱨᱟᱢ ᱰᱟᱺᱜᱩᱣᱟᱹ ᱯᱷᱚᱛᱮ ᱥᱤᱝ᱾ ᱪᱚᱞᱚ, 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 ᱪᱚᱞᱚ᱾ ᱠᱷᱟᱹᱞᱤ ᱵᱮᱠᱟᱨᱤᱧ ᱞᱚ ᱜᱚᱡ ᱠᱚᱜᱼᱟ ᱱᱮ ᱨᱮᱜᱮ ᱡᱩᱫᱤ ᱥᱮᱸᱜᱮᱞ ᱛᱟᱦᱮᱸ ᱠᱚᱜᱼᱟ᱾ ᱮᱠᱫᱚᱢ ᱥᱟᱹᱨᱤ ᱠᱟᱛᱷᱟ, ᱤᱧᱟᱹᱜ ᱫᱩᱞᱟᱹᱲ ᱫᱚ ᱯᱩᱨᱟᱹ ᱥᱟᱹᱨᱤ ᱜᱮᱭᱟ᱾ ᱤᱧᱤᱧ ᱞᱟᱹᱭ ᱞᱮᱜᱼᱟ ᱥᱮ, ᱧᱮᱞ ᱦᱚᱪᱚ ᱢᱤᱭᱟᱹᱧ ᱤᱧᱟᱹᱜ ᱛᱤ ᱨᱮᱱᱟᱜ ᱨᱮᱠᱷᱟ ᱟᱨ ᱦᱚᱨᱚᱜ ᱟᱢ ᱜᱤᱭᱟᱹᱧ ᱤᱧᱟᱹᱜ ᱧᱩᱛᱩᱢ ᱢᱮᱲᱦᱮᱫ ᱥᱟᱠᱚᱢ ᱟᱨ ᱥᱟᱝᱠᱷᱟ᱾ ᱟᱨ ᱱᱚᱜᱼᱚᱭ ᱱᱚᱣᱟ ᱜᱮᱠᱚ ᱢᱮᱛᱟᱜ ᱠᱟᱱᱟ ᱫᱚᱥᱟᱨ ᱫᱩᱞᱟᱹᱲ ᱫᱚ᱾